ᱡᱚᱦᱟᱨ ᱜᱮ᱾ ᱡᱚᱦᱟᱨ ᱜᱮ᱾ ᱚᱠᱟᱨᱮ ᱞᱟᱜᱟᱣ ᱠᱟᱱᱟ? ᱱᱚᱣᱟ ᱫᱚ ᱜᱩᱲ ᱥᱤᱸᱜᱟᱹ᱾ ᱚ ᱦᱚᱸ, ᱴᱷᱤᱠ ᱜᱮᱭᱟ᱾ ᱤᱧ ᱦᱚᱸ ᱱᱚᱣᱟ ᱢᱳᱵᱟᱭᱤᱞ ᱨᱮᱜᱮ ᱦᱳᱣᱟᱴᱥᱮᱯ ᱨᱤᱧ ᱧᱮᱞ ᱞᱮᱫ ᱛᱟᱦᱮᱸᱫ ᱱᱚᱣᱟ ᱯᱷᱩᱴᱵᱚᱞ ᱨᱮᱱᱟᱜ, ᱚᱸᱰᱮ ᱠᱷᱚᱱ ᱜᱮ ᱱᱚᱢᱵᱚᱨ ᱫᱚᱧ ᱚᱰᱚᱠ ᱞᱮᱜᱼᱟ᱾ ᱟᱫᱚ ᱪᱮᱫ ᱞᱮᱠᱟ? ᱚᱠᱟ ᱠᱷᱚᱱ ᱵᱤᱱ ᱢᱮᱱᱮᱫᱼᱟ, ᱢᱟᱥᱮ ᱞᱟᱹᱭ ᱵᱤᱱ? ᱟᱹᱞᱤᱧ ᱦᱚᱸ ᱴᱷᱟᱹᱠᱩᱨᱢᱩᱸᱰᱟᱹ ᱥᱮᱫ ᱠᱷᱚᱱ ᱞᱤᱧ ᱞᱟᱹᱭᱮᱫᱼᱟ᱾ ᱦᱳᱭ, ᱢᱟ ᱢᱮᱱ ᱵᱤᱱ᱾ ᱚ ᱦᱚᱸ᱾ ᱟᱨ ᱛᱤᱱᱟᱹᱜ ᱫᱤᱱ ᱠᱷᱚᱱ ᱛᱟᱵᱚ ᱱᱚᱣᱟ ᱠᱞᱟᱵᱽ ᱫᱚ ᱪᱟᱹᱞᱩ ᱟᱠᱟᱱᱟ? ᱪᱟᱹᱞᱩ ᱟᱠᱟᱱ ᱜᱮᱭᱟ, ᱚᱱᱟ ᱦᱩᱭᱮᱱᱟ ᱟᱹᱰᱤ ᱥᱮᱨᱢᱟ ᱜᱮ ᱪᱟᱹᱞᱩ ᱟᱠᱟᱱᱟ᱾ ᱥᱮᱫᱟᱭ ᱟᱵᱚ ᱠᱚ ᱜᱤᱫᱽᱨᱟᱹ ᱠᱚᱵᱚᱱ ᱛᱟᱦᱮᱸ ᱠᱟᱱ ᱡᱚᱠᱷᱚᱡ ᱠᱚ ᱪᱟᱹᱞᱩ ᱟᱹᱜᱩ ᱟᱠᱟᱫ ᱵᱟᱵᱟ ᱛᱟᱠᱚ᱾ ᱦᱚᱸ ᱦᱚᱸ᱾ ᱟᱫᱚ ᱱᱚᱣᱟ ᱠᱞᱟᱵᱽ ᱧᱩᱛᱩᱢ ᱫᱚ ᱚᱱᱟ ᱜᱮᱠᱚ ᱫᱚᱦᱚ ᱟᱠᱟᱫ ᱥᱮᱫᱟᱭ ᱠᱷᱚᱱ? ᱱᱤᱭᱟᱹ ᱜᱮ ᱢᱟᱛᱟᱲᱤ ᱠᱚᱞ ᱧᱩᱛᱩᱢᱚᱜᱼᱟ, ᱤᱱᱠᱟᱹ ᱜᱮ ᱛᱟᱦᱮᱱᱟ ᱛᱟᱞᱮ᱾ ᱟᱫᱚ ᱮᱱᱴᱨᱤᱭᱟ ᱠᱚ ᱛᱟᱞᱮ, ᱟᱞᱮ ᱫᱚ ᱵᱟᱨᱦᱮ ᱠᱚᱨᱮ ᱫᱚ ᱮᱴᱟᱜ ᱠᱚ ᱧᱩᱛᱩᱢ ᱠᱚ ᱠᱚ ᱮᱢᱟ᱾ ᱵᱟᱝ, ᱟᱫᱚ ᱮᱱᱴᱨᱤ ᱵᱟᱠᱷᱨᱟ ᱢᱟ ᱴᱷᱤᱠ ᱜᱮᱭᱟ, ᱟᱫᱚ ᱵᱟᱝ, ᱟᱫᱚ ᱟᱵᱚ ᱥᱟᱱᱛᱟᱲ ᱦᱚᱲ ᱡᱩᱫᱤ ᱱᱚᱝᱠᱟ ᱮᱴᱟᱜ ᱡᱟᱹᱛᱤᱭᱟᱜ ᱠᱞᱟᱵᱽ ᱠᱚᱵᱚ ᱵᱮᱱᱟᱣᱟ, ᱮᱱᱠᱷᱟᱱ ᱫᱚ ᱟᱵᱚᱣᱟᱜ ᱢᱟ ᱵᱟᱹᱭ ᱵᱟᱹᱭ ᱛᱮᱵᱚ ᱦᱤᱲᱤᱧᱟ, ᱚᱱᱟ ᱥᱤᱥᱴᱮᱢᱚᱜ ᱠᱟᱱᱟ᱾ ᱚ ᱦᱚᱸ, ᱟᱹᱰᱤ ᱱᱟᱯᱟᱭ ᱠᱟᱛᱷᱟ ᱵᱤᱱ ᱢᱮᱱ ᱠᱮᱜᱼᱟ, ᱟᱹᱰᱤ ᱱᱟᱯᱟᱭ ᱩᱭᱦᱟᱹᱨ ᱟᱹᱫᱤᱧᱟ ᱵᱤᱱ᱾ ᱴᱷᱤᱠ ᱜᱮᱭᱟ, ᱱᱟᱯᱟᱭ ᱠᱟᱛᱷᱟ ᱜᱮᱵᱤᱱ ᱢᱮᱱ ᱠᱮᱜᱼᱟ᱾ ᱟᱵᱚᱨᱮᱱ ᱵᱚᱸᱜᱟ ᱵᱩᱨᱩ ᱟᱵᱚᱣᱟᱜ ᱮᱢᱟᱱ ᱡᱩᱫᱤ ᱵᱚ ᱱᱚᱝᱠᱟ ᱵᱚ ᱠᱞᱟᱵᱽ ᱨᱟᱠᱟᱵ ᱠᱟᱛᱮ ᱵᱚ, ᱱᱚᱣᱟ ᱦᱚᱸ ᱢᱤᱫᱴᱟᱝ ᱯᱨᱚᱪᱟᱨ ᱞᱮᱠᱟ ᱵᱟᱝ ᱠᱟᱱᱛᱮ? ᱠᱟᱛᱷᱟ ᱫᱚ ᱴᱷᱤᱠ ᱜᱮᱭᱟ᱾ ᱟᱵᱚ ᱥᱟᱱᱛᱟᱲ ᱦᱚᱲ ᱡᱩᱫᱤ ᱮᱴᱟᱜ ᱦᱚᱲᱟᱜ ᱜᱮᱵᱚ ᱯᱨᱚᱪᱟᱨᱟ, ᱮᱱᱠᱷᱟᱱ ᱟᱵᱚ ᱥᱟᱱᱛᱟᱲᱟᱜ ᱫᱚ ᱚᱠᱚᱭ ᱪᱷᱟᱹᱛᱤᱠ ᱡᱟᱹᱛᱤ ᱚᱠᱟᱨᱮ ᱪᱮᱫ ᱠᱞᱟᱵᱽ ᱠᱚ ᱟᱵᱚ ᱥᱟᱱᱛᱟᱲ ᱧᱩᱛᱩᱢ ᱛᱮᱠᱚ ᱵᱟᱹᱱᱩᱜ ᱟᱹᱱᱤᱡ, ᱵᱟᱹᱱᱩᱜ ᱟᱹᱱᱤᱡ, ᱵᱟᱹᱱᱩᱜ ᱟᱹᱱᱤᱡ᱾ ᱟᱫᱚ ᱚᱱᱟᱜᱮ ᱞᱤᱧ ᱧᱮᱞ ᱠᱮᱜᱼᱟ ᱞᱤᱧ, ᱢᱮᱱᱮᱫᱼᱟ ᱞᱤᱧ, ᱥᱟᱱᱛᱟᱲ ᱴᱚᱞᱟ ᱨᱮ ᱡᱩᱫᱤ ᱛᱟᱨᱮᱬᱤ ᱠᱞᱟᱵᱽ ᱠᱚ ᱵᱮᱱᱟᱣ ᱠᱮᱫ ᱠᱷᱟᱱ ᱢᱟ ᱟᱹᱰᱤ ᱟᱫᱚ ᱱᱚᱰᱮ ᱥᱩᱨ ᱫᱷᱟᱨᱟ ᱜᱮᱭᱟ ᱥᱮ, ᱮᱱᱠᱷᱟᱱ ᱥᱮᱫᱟᱭ ᱠᱷᱚᱱ ᱠᱚ ᱵᱮᱱᱟᱣ ᱟᱠᱟᱫᱼᱟ ᱥᱮ, ᱵᱮᱱᱟᱣ ᱟᱠᱟᱱ ᱠᱷᱟᱱ ᱟᱞᱮ ᱦᱚᱸ ᱪᱟᱹᱞᱩ ᱟᱹᱜᱩ ᱟᱠᱟᱫ ᱞᱮ᱾ ᱱᱟᱯᱟᱭ ᱠᱟᱛᱷᱟ ᱛᱮᱦᱮᱧ ᱵᱤᱱ ᱩᱭᱦᱟᱹᱨᱟᱫ ᱞᱤᱧᱟ᱾ ᱫᱮᱠᱷᱤᱵᱟ, ᱟᱞᱮ ᱫᱷᱤᱱᱟᱹᱝ ᱟᱹᱭᱩᱵ ᱥᱩᱫᱷᱟᱹ ᱛᱮᱜᱮ ᱱᱚᱣᱟ ᱠᱟᱛᱷᱟ ᱫᱚ ᱱᱟᱜ ᱞᱮ, ᱠᱟᱛᱷᱟ ᱫᱚᱧ ᱚᱰᱚᱠ ᱜᱮᱭᱟ ᱱᱟᱜ᱾ ᱦᱳᱭ, ᱱᱚᱝᱠᱟᱱ ᱠᱟᱛᱷᱟ ᱫᱚ, ᱪᱟᱹᱞᱩ ᱟᱠᱟᱱᱟ᱾ ᱦᱳᱭ, ᱠᱞᱟᱵᱽ ᱨᱮ ᱱᱚᱣᱟ ᱠᱟᱛᱷᱟ ᱫᱚ ᱚᱰᱚᱠ ᱠᱷᱟᱱ ᱵᱷᱟᱹᱜᱤᱜᱼᱟ᱾ ᱚᱰᱚᱠ, ᱚᱰᱚᱠᱚᱜᱼᱟ, ᱚᱰᱚᱠᱚᱜᱼᱟ᱾ ᱡᱮᱦᱮᱛᱩ ᱵᱤᱱ ᱩᱭᱦᱟᱹᱨ ᱟᱠᱟᱫ ᱞᱤᱧᱟ, ᱪᱤᱠᱟ ᱵᱟᱹᱞᱤᱧ ᱚᱰᱚᱠᱟ? ᱱᱚᱝᱠᱟ ᱜᱮ ᱟᱵᱚ ᱜᱮ ᱡᱟᱦᱟᱸ ᱢᱤᱫ ᱵᱟᱨ ᱥᱤᱠᱠᱷᱤᱛ ᱦᱚᱲ ᱢᱮᱱᱟᱜ ᱵᱚᱱᱟ, ᱡᱩᱫᱤ ᱟᱵᱚᱨᱮᱱ ᱠᱟᱹᱴᱤᱡ ᱠᱚ ᱟᱵᱚ ᱵᱟᱵᱚ ᱦᱳᱭ, ᱦᱳᱭ, ᱠᱟᱛᱷᱟ ᱫᱚ ᱤᱱᱟᱹᱜᱮ᱾ ᱟᱵᱚ ᱡᱩᱫᱤ ᱮᱴᱟᱜ ᱦᱚᱲᱟᱜ ᱠᱚᱜᱮ ᱵᱚ ᱞᱟᱹᱭ ᱥᱤᱠᱷᱟᱹᱣᱟ ᱮᱱᱠᱷᱟᱱ ᱦᱳᱭ, ᱟᱵᱚ ᱮᱴᱟᱜ ᱦᱚᱲᱟᱜ ᱠᱚᱜᱮ ᱵᱚᱱ ᱞᱮᱠᱪᱟᱨ ᱵᱟᱲᱟᱭᱟ, ᱮᱱᱠᱷᱟᱱ ᱟᱵᱚᱣᱟᱜ ᱫᱚ ᱛᱤᱥ ᱵᱚᱱ ᱚᱰᱚᱠᱟ? ᱚᱱᱟᱜᱮ, ᱚᱱᱮ ᱚᱱᱟ ᱠᱟᱛᱷᱟ ᱜᱮ, ᱦᱳᱭ᱾ ᱦᱳᱭ, ᱟᱫᱚ ᱚᱱᱮ ᱚᱱᱟᱜᱮ ᱤᱧ ᱦᱚᱸ ᱟᱹᱰᱤ ᱪᱤᱱᱛᱟᱹ ᱨᱮᱱᱟᱜ ᱠᱟᱛᱷᱟ᱾ ᱟᱫᱚ ᱦᱳᱭ, ᱟᱵᱚ ᱟᱯᱮ ᱥᱮᱫ ᱛᱮᱫᱚ ᱩᱭᱦᱟᱹᱨ ᱞᱮᱠᱷᱟᱱ ᱞᱟᱡᱟ ᱯᱟᱲᱟ ᱠᱟᱛᱷᱟ ᱵᱟᱝ ᱛᱮ? ᱦᱚᱸ, ᱞᱟᱡᱟ ᱯᱟᱲᱟ ᱠᱟᱛᱷᱟ᱾ ᱦᱳᱭ, ᱟᱫᱚ ᱪᱮᱫ ᱵᱚᱱ ᱪᱮᱠᱟᱭᱟ? ᱚᱱᱟ ᱢᱟᱵᱚᱱ ᱠᱟᱹᱢᱤ ᱠᱟᱜᱼᱟ᱾ ᱱᱤᱛᱚᱝ ᱫᱚ ᱟᱫᱚ ᱥᱚᱡᱷᱮ ᱨᱮᱱᱟᱜ ᱠᱟᱛᱷᱟ ᱜᱮ, ᱟᱫᱚ ᱪᱮᱫ ᱵᱚᱱ ᱪᱮᱠᱟᱭᱟ? ᱟᱫᱚ ᱥᱮᱠᱮᱱᱰ ᱵᱟᱨ ᱠᱚᱛᱮ ᱫᱚ ᱵᱚᱱ ᱧᱮᱞᱟ᱾ ᱦᱳᱭ, ᱦᱳᱭ, ᱦᱳᱭ᱾ ᱵᱟᱠᱷᱟᱱ ᱟᱫᱚ ᱟᱵᱚ ᱥᱟᱱᱛᱟᱲ ᱢᱟ ᱱᱚᱝᱠᱟ ᱮᱴᱟᱜ ᱡᱟᱹᱛᱤᱭᱟᱜ ᱠᱞᱟᱵᱽ ᱵᱚ ᱵᱮᱱᱟᱣᱮᱫᱼᱟ, ᱫᱷᱚᱨᱟ ᱡᱮ ᱩᱲᱤᱭᱟ ᱦᱟᱸᱜ᱾ ᱠᱚᱢ ᱥᱮ ᱠᱚᱢ ᱩᱲᱤᱭᱟ ᱦᱚᱲ ᱟᱵᱚᱣᱟᱜ ᱢᱤᱫᱴᱤᱡ ᱜᱟᱱ ᱚᱠᱟ ᱫᱤᱥᱚᱢ ᱨᱮᱦᱚᱸ ᱛᱚ ᱵᱟᱠᱚ ᱵᱮᱱᱟᱣ ᱟᱠᱟᱫᱼᱟ ᱩᱲᱤᱭᱟ ᱥᱟᱱᱛᱟᱲᱟᱜ᱾ ᱦᱳᱭ, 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 ᱦᱳᱭ᱾ ᱮᱱᱠᱷᱟᱱ ᱫᱚ ᱟᱵᱚ ᱪᱮᱫᱟᱜ ᱵᱚ ᱦᱮᱱᱟᱜ ᱜᱮᱭᱟ ᱟᱵᱚᱣᱟᱜ ᱥᱟᱱᱛᱟᱲ ᱠᱷᱮᱨᱣᱟᱲᱟᱜ ᱧᱩᱛᱩᱢ ᱦᱚᱸ ᱫᱩᱱᱤᱭᱟᱹ ᱧᱩᱛᱩᱢ ᱟᱫᱚ ᱟᱹᱰᱤ ᱢᱟᱨᱟᱝ ᱢᱟᱨᱟᱝ ᱵᱚᱸᱜᱟ ᱵᱩᱨᱩ ᱠᱷᱚᱱ ᱮᱦᱚᱵ ᱵᱚᱸᱜᱟ ᱵᱩᱨᱩᱣᱟᱜ ᱧᱩᱛᱩᱢ ᱦᱚᱸ ᱢᱮᱱᱟᱜ ᱜᱮᱭᱟ᱾ ᱦᱳᱭ, ᱦᱳᱭ, ᱦᱳᱭ᱾ ᱟᱵᱚᱨᱮᱱ ᱯᱟᱹᱦᱤᱞ ᱥᱮᱫᱟᱭ ᱠᱚ ᱮᱢᱟᱱ ᱤᱝᱨᱮᱡᱽ ᱯᱷᱤᱝᱨᱮᱡᱽ ᱠᱚ ᱥᱟᱞᱟᱜ ᱠᱚ ᱩᱱᱠᱩᱣᱟᱜ ᱠᱚᱵᱚ ᱯᱨᱚᱪᱟᱨ ᱠᱷᱟᱱ ᱟᱨᱦᱚᱸ ᱨᱮᱯᱮᱡ ᱫᱚᱦᱚ ᱟᱠᱟᱱᱟ᱾ ᱦᱳᱭ, ᱠᱟᱛᱷᱟ ᱫᱚ ᱤᱱᱟᱹ ᱜᱮ᱾ ᱦᱮᱸ, ᱦᱮᱸ᱾ ᱚᱱᱮ ᱚᱱᱟᱜᱮ ᱟᱫᱚ ᱚᱱᱠᱟᱜᱮ ᱥᱮᱫᱟᱭ ᱠᱷᱚᱱ ᱟᱵᱚ ᱠᱚ ᱪᱟᱹᱞᱩ ᱟᱹᱜᱩ ᱠᱟᱱᱟ ᱥᱮ, ᱮᱱᱠᱷᱟᱱ ᱟᱞᱮ ᱦᱚᱸ ᱩᱱᱟᱹᱜ ᱵᱟᱞᱮ ᱵᱩᱡᱷᱟᱹᱣ ᱠᱟᱱᱟ᱾ ᱱᱤᱛᱚᱜ ᱡᱚᱛᱚ ᱦᱚᱲ ᱢᱮᱱ ᱜᱚᱫ ᱠᱟᱫᱟ, ᱮᱱᱠᱷᱟᱱ ᱥᱚᱸᱜᱮ ᱥᱚᱸᱜᱮ ᱩᱭᱦᱟᱹᱨᱚᱜ ᱠᱟᱱᱟ, ᱠᱟᱛᱷᱟ ᱫᱚ ᱴᱷᱤᱠ ᱠᱟᱛᱷᱟ ᱵᱤᱱ ᱢᱮᱱᱮᱫᱼᱟ᱾ ᱦᱳᱭ᱾ ᱟᱫᱚ ᱚᱱᱠᱟ ᱵᱟᱹᱭ ᱵᱟᱹᱭ ᱛᱮᱜᱮ ᱚᱱᱠᱟ ᱟᱵᱚ ᱦᱚᱸ ᱚᱠᱟᱨᱮ ᱥᱚᱨᱚᱥᱚᱛᱤ ᱠᱚ ᱵᱚᱸᱜᱟᱭᱟ, ᱚᱠᱟᱨᱮ ᱜᱚᱬᱮᱥ ᱠᱚ ᱵᱚᱸᱜᱟᱭᱟ ᱴᱚᱞᱟ ᱠᱚᱨᱮ᱾ ᱟᱫᱚ ᱚᱱᱛᱮ ᱟᱯᱮ ᱥᱩᱢᱩᱝ ᱦᱚᱸ ᱵᱟᱝ, ᱟᱨᱦᱚᱸ ᱟᱹᱰᱤ ᱜᱟᱱ ᱴᱚᱞᱟ ᱨᱮ ᱜᱚᱴᱟ ᱫᱤᱥᱚᱢ ᱠᱚ ᱪᱟᱹᱞᱩ ᱟᱠᱟᱱᱟ᱾ ᱦᱳᱭ᱾ ᱟᱫᱚ ᱵᱟᱹᱭ ᱵᱟᱹᱭ ᱛᱮ ᱢᱮᱱ ᱠᱷᱟᱡ ᱫᱚ ᱥᱚᱨᱚᱥᱚᱛᱤ, ᱜᱚᱬᱮᱥ, ᱚᱱᱠᱟ ᱠᱞᱟᱵᱽ ᱚᱲᱟᱜ ᱠᱚᱨᱮ ᱠᱚ ᱵᱚᱸᱜᱟᱭᱮᱫ ᱜᱮᱭᱟ᱾ ᱱᱮᱛᱟᱨ ᱦᱚᱸ ᱥᱟᱱᱛᱟᱲ ᱵᱚᱱ ᱠᱞᱟᱵᱽ ᱟᱠᱟᱫ ᱥᱮ᱾ ᱟᱫᱚ ᱢᱟᱲᱟᱝ ᱠᱷᱚᱱ ᱱᱩᱠᱩ ᱪᱷᱟᱹᱛᱤᱠ ᱡᱟᱹᱛᱤ ᱚᱱᱠᱟ ᱜᱮᱠᱚ ᱤᱭᱟᱹ ᱟᱵᱚ ᱠᱚ ᱵᱮᱱᱟᱣ ᱟᱹᱜᱩ ᱟᱠᱟᱫ ᱵᱚᱱᱟ ᱵᱮᱱᱟᱣ ᱟᱹᱜᱩ ᱟᱠᱟᱫ ᱵᱚᱱᱟ, ᱟᱵᱚᱣᱟᱜ ᱞᱟᱹᱭ ᱞᱟᱠᱪᱟᱨ ᱡᱚᱛᱚᱣᱟᱜ ᱠᱚ ᱦᱤᱲᱤᱧ ᱦᱚᱪᱚᱭᱮᱫ ᱵᱚᱱᱟ᱾ ᱟᱠᱚᱣᱟᱜ ᱛᱮᱜᱮ ᱠᱚ ᱤᱫᱤᱭᱮᱫ ᱵᱚᱱᱟ᱾ ᱤᱫᱤᱭᱮᱫ ᱵᱚᱱᱟ᱾ ᱡᱟᱦᱟᱸ ᱛᱤᱥ ᱠᱚ ᱚᱱᱠᱟ ᱠᱚ ᱟᱠᱚ ᱨᱮᱜᱮ ᱠᱚ ᱥᱚᱲᱮ ᱵᱚᱱᱟ᱾ ᱵᱟᱠᱚ ᱥᱚᱲᱮ ᱪᱟᱵᱟ ᱟᱠᱟᱫ ᱵᱚᱱ ᱞᱮᱠᱟ ᱜᱮ᱾ ᱦᱳᱭ, ᱟᱫᱷᱟ ᱫᱚᱠᱚ ᱥᱚᱲᱮ ᱟᱠᱟᱫ ᱵᱚᱱᱟ᱾ ᱟᱫᱚ ᱱᱤᱛᱚᱜ ᱟᱵᱚ ᱵᱟᱹᱭ ᱵᱟᱹᱭ ᱛᱮ ᱪᱮᱸᱜᱷᱟ ᱨᱩᱣᱟᱹᱲᱚᱜ ᱞᱟᱹᱠᱛᱤᱜ ᱠᱟᱱᱟ᱾ ᱞᱟᱹᱠᱛᱤᱜ ᱠᱟᱱᱟ, ᱵᱟᱥ, ᱵᱟᱥ᱾ ᱦᱳᱭ, ᱦᱳᱭ᱾ ᱱᱤᱛᱚᱝ ᱫᱚ ᱡᱚᱛᱚᱣᱟᱜ ᱜᱮ ᱵᱟᱹᱭ ᱵᱟᱹᱭ ᱛᱮ, ᱢᱟᱱᱮ, ᱥᱤᱠᱠᱷᱤᱛ ᱦᱚᱸ ᱰᱷᱮᱨᱚᱜ ᱠᱟᱱ ᱜᱮᱭᱟ, ᱩᱭᱦᱟᱹᱨ ᱦᱚᱸ ᱰᱷᱮᱨᱚᱜ ᱠᱟᱱ ᱜᱮᱭᱟ᱾ ᱟᱵᱚᱣᱟᱜ ᱫᱚ ᱪᱮᱫ ᱪᱮᱫ ᱠᱚ ᱟᱵᱚᱣᱟᱜ, ᱢᱟᱱᱮ, ᱟᱵᱚ ᱥᱚᱢᱟᱡᱽ ᱨᱮᱱᱟᱜ ᱪᱮᱫ ᱠᱚ ᱞᱟᱠᱪᱟᱨ ᱨᱮᱱᱟᱜ ᱠᱟᱛᱷᱟ, ᱚᱱᱟ ᱠᱚᱜᱮ, ᱟᱨ ᱪᱷᱟᱹᱛᱤᱠ ᱠᱚᱣᱟᱜ ᱠᱚᱫᱚ ᱵᱟᱝ ᱞᱟᱹᱠᱛᱤᱜ ᱠᱟᱱᱟ᱾ ᱵᱟᱫ ᱤᱫᱤ ᱠᱟᱜ ᱨᱮᱱᱟᱜ ᱠᱟᱛᱷᱟ ᱜᱮ᱾ ᱟᱹᱰᱤ ᱱᱚᱛᱮ ᱦᱚᱸ ᱚᱵᱚᱥᱥᱚ ᱚᱱᱟ ᱡᱟᱦᱟᱸ ᱵᱮᱱ ᱢᱮᱱᱮᱫ, ᱱᱚᱣᱟ ᱪᱟᱹᱞᱩ ᱟᱠᱟᱱ ᱜᱮᱭᱟ, ᱥᱟᱱᱛᱟᱲ ᱦᱤᱥᱟᱹᱵ ᱫᱚ ᱟᱹᱰᱤ ᱜᱟᱱ ᱜᱮ ᱱᱚᱝᱠᱟ ᱱᱟᱦᱟᱜ ᱪᱟᱹᱞᱩ ᱟᱠᱟᱱ ᱜᱮᱭᱟ᱾ ᱦᱳᱭ, ᱦᱳᱭ᱾ ᱟᱫᱚ ᱱᱤᱛᱚᱝ ᱱᱟᱦᱟᱜ ᱱᱚᱜᱼᱚᱭ ᱛᱤᱱᱟᱹᱜ ᱫᱤᱱ ᱦᱩᱭᱩᱜ ᱠᱟᱱᱟ, ᱱᱚᱝᱠᱟ ᱜᱮ ᱪᱟᱹᱞᱩ ᱫᱚᱦᱚ ᱠᱟᱱᱟ, ᱱᱚᱝᱠᱟ ᱜᱮ ᱱᱟᱦᱟᱜ ᱵᱟᱹᱭ ᱵᱟᱹᱭ ᱛᱮᱵᱚᱱ ᱵᱚᱫᱚᱞ ᱤᱫᱤᱭᱟ᱾ ᱦᱚᱸ, ᱟᱫᱚ ᱚᱱᱟ ᱠᱷᱟᱹᱛᱤᱨ ᱜᱮ ᱟᱵᱚ ᱥᱟᱱᱛᱟᱲᱟᱜ, ᱢᱟᱱᱮ, ᱡᱟᱦᱟᱸ ᱟᱵᱚ ᱦᱚᱠ ᱟᱹᱭᱫᱟᱹᱨᱤ ᱢᱟ ᱦᱟᱱᱟ ᱱᱟᱣᱟ ᱨᱮᱵᱚ ᱤᱭᱟᱹ ᱟᱠᱟᱱ ᱛᱮ ᱵᱟᱵᱚ ᱧᱟᱢ ᱫᱟᱲᱮᱭᱟᱜ ᱠᱟᱱᱟ ᱟᱵᱚᱣᱟᱜ ᱦᱚᱠ ᱟᱹᱭᱫᱟᱹᱨᱤ᱾ ᱵᱟᱵᱚᱱ ᱧᱟᱢ ᱫᱟᱲᱮᱭᱟᱜ ᱠᱟᱱ ᱜᱮᱭᱟ᱾ ᱟᱠᱚ ᱫᱚ ᱢᱚᱱᱫᱤᱨ ᱯᱷᱚᱱᱫᱤᱨ ᱠᱚ ᱪᱮ ᱚᱠᱟ ᱠᱚᱨᱮ ᱪᱮᱫ ᱯᱩᱡᱟ ᱢᱩᱡᱟ ᱠᱚ ᱟᱠᱚ ᱫᱚ ᱜᱚᱵᱷᱢᱮᱱᱴ ᱠᱷᱚᱱᱟᱜ ᱠᱚ ᱠᱤᱪᱷᱩ ᱠᱚ ᱧᱟᱢ, ᱟᱵᱚ ᱫᱚᱵᱚᱱ ᱧᱟᱢᱮᱫ ᱛᱮ? ᱟᱫᱚ ᱟᱵᱚ ᱢᱟ ᱡᱩᱢᱤᱫ ᱜᱮ ᱵᱟᱹᱱᱩᱜ ᱵᱚᱱ, ᱟᱵᱚ ᱢᱟ ᱦᱟᱱᱛᱮ ᱱᱟᱛᱮ ᱠᱚ ᱦᱟᱹᱴᱤᱧ ᱪᱟᱵᱟ ᱟᱠᱟᱫ ᱵᱚᱱ᱾ ᱦᱳᱭ, ᱟᱵᱚ ᱫᱚ ᱠᱟᱹᱴᱤᱡ ᱠᱟᱹᱴᱤᱡ ᱡᱤᱱᱤᱥ ᱛᱮᱜᱮ ᱵᱚᱱ ᱮᱲᱮᱜᱼᱟ ᱥᱮ᱾ ᱦᱳᱭ, ᱱᱚᱜᱼᱚ ᱱᱚᱝᱠᱟ ᱜᱮ ᱩᱯᱤᱭᱟᱹᱨ ᱠᱷᱟᱱ ᱵᱚᱱ ᱡᱚᱛᱚ ᱦᱚᱲ ᱠᱚᱛᱮ ᱦᱩᱱᱟᱹᱝ ᱱᱚᱝᱠᱟ ᱟᱹᱰᱤ ᱱᱟᱯᱟᱭᱚᱜᱼᱟ᱾ ᱱᱟᱯᱟᱭᱚᱜᱼᱟ, ᱦᱳᱭ᱾ ᱛᱟᱯᱚᱨᱮ ᱥᱟᱱᱛᱟᱲᱟᱜ ᱚᱞ ᱨᱚᱲ ᱠᱚᱦᱚᱸ ᱤᱫᱩ ᱴᱚᱞᱟ ᱠᱚᱨᱮ ᱦᱚᱸ ᱟᱹᱰᱤ ᱠᱚᱢ ᱵᱚ ᱵᱟᱲᱟᱭ ᱞᱮᱠᱷᱟᱱ ᱟᱹᱰᱤ ᱠᱚᱢ, ᱟᱹᱰᱤ ᱠᱚᱢ᱾ ᱟᱫᱚ ᱱᱮ ᱦᱚᱞᱟ ᱢᱟᱦᱱᱫᱮᱨ ᱞᱮᱠᱟᱜᱮ, ᱦᱟᱯᱮ ᱵᱚᱭᱦᱟᱧ ᱞᱟᱹᱭ ᱟᱵᱤᱱᱟ, ᱦᱚᱞᱟ ᱢᱟᱦᱱᱫᱮᱨ ᱞᱮᱠᱟᱜᱮ ᱪᱟᱹᱞᱩ ᱧᱚᱜ ᱟᱠᱟᱫ ᱞᱮ, ᱟᱞᱮ ᱦᱚᱸ ᱱᱚᱝᱠᱟ ᱱᱟᱦᱟᱜ ᱥᱟᱱᱛᱟᱲ ᱠᱚᱛᱮ ᱱᱟᱦᱟᱜ ᱢᱤᱫᱴᱟᱝ ᱞᱮ ᱧᱟᱢ ᱧᱚᱜ ᱟᱠᱟᱫ᱾ ᱦᱳᱭ᱾ ᱤᱭᱟᱹ ᱠᱚ ᱱᱟᱦᱟᱜ᱾ ᱦᱳᱭ, ᱟᱹᱰᱤ ᱞᱟᱹᱠᱛᱤᱜ ᱠᱟᱱᱟ, ᱵᱟᱠᱷᱟᱱ ᱫᱚ ᱞᱟᱹᱠᱛᱤᱜ ᱠᱟᱱ ᱜᱮᱭᱟ, ᱞᱟᱹᱠᱛᱤᱜ ᱠᱟᱱ ᱜᱮᱭᱟ᱾ ᱩᱱᱟᱹᱜ ᱠᱟᱹᱦᱤ ᱤᱧ ᱢᱤᱫᱴᱟᱝ ᱠᱟᱛᱷᱟᱧ ᱢᱮᱛᱟ ᱵᱤᱱᱟ, ᱟᱹᱵᱤᱱ ᱢᱚᱱᱮᱨᱮ ᱩᱭᱦᱟᱹᱨ ᱵᱤᱱ ᱟᱨ ᱪᱤᱱᱛᱟᱹᱭ ᱵᱤᱱ ᱢᱟ ᱱᱟᱦᱟᱜ᱾ ᱟᱵᱚ ᱥᱟᱱᱛᱟᱲ ᱡᱟᱦᱟᱸ ᱪᱷᱟᱹᱛᱤᱠ ᱡᱟᱹᱛᱤ ᱡᱟᱦᱟᱸ ᱠᱷᱚᱱ ᱢᱮᱱᱟᱜ ᱵᱚᱱᱟ, ᱟᱵᱚ ᱥᱟᱱᱛᱟᱲ ᱦᱚᱸ ᱩᱱ ᱠᱷᱚᱱ ᱜᱮ ᱢᱮᱱᱟᱜ ᱵᱚᱱᱟ, ᱵᱟᱝ ᱛᱮ? ᱢᱮᱱᱟᱜ ᱵᱚᱱᱟ, ᱟᱨ ᱟᱵᱚ ᱫᱚᱵᱚᱱ ᱵᱟᱹᱲᱛᱤ ᱜᱮᱭᱟ ᱵᱚᱭᱦᱟ᱾ ᱟᱫᱚ ᱟᱵᱚ ᱫᱚ ᱟᱹᱫᱤᱵᱟᱹᱥᱤ, ᱪᱮᱫ ᱪᱤᱠᱟ ᱟᱹᱫᱤᱵᱟᱹᱥᱤ ᱫᱚᱠᱚ ᱢᱮᱛᱟ ᱵᱚᱱᱟ? ᱟᱵᱚ ᱢᱟ ᱟᱫᱽᱭᱚ ᱠᱷᱚᱱᱟᱜ ᱦᱮᱱᱟᱜ ᱟᱹᱜᱩ ᱵᱚᱱ ᱤᱫᱤ ᱠᱟᱛᱮ ᱜᱮᱵᱚᱱ ᱟᱹᱫᱤᱵᱟᱹᱥᱤ ᱠᱟᱱᱟ᱾ ᱟᱹᱫᱤᱵᱟᱹᱥᱤ᱾ ᱚᱱᱟ ᱵᱷᱤᱛᱨᱤ ᱨᱮ ᱡᱟᱦᱟᱸ ᱥᱚᱢᱟᱡᱽ ᱢᱮᱱᱟᱜ ᱠᱚᱣᱟ, ᱦᱤᱱᱫᱩ ᱠᱷᱚᱱ, ᱢᱩᱥᱞᱤᱢ ᱠᱷᱚᱱ, ᱠᱷᱨᱤᱥᱴᱟᱱ, ᱮᱢᱟᱱ ᱡᱟᱦᱟᱸ ᱜᱮ ᱠᱳᱱᱳ ᱪᱷᱟᱹᱛᱤᱠ ᱮᱢᱟᱱ ᱡᱟᱹᱛᱤ ᱠᱚ ᱢᱮᱱᱟᱜ ᱠᱚᱣᱟ, ᱵᱟᱝ ᱛᱮ? ᱩᱱᱠᱩ ᱟᱵᱚ ᱫᱷᱚᱨᱟ ᱡᱮ ᱩᱰᱤᱥᱟ ᱨᱮᱱ ᱦᱚᱲᱟᱜ ᱡᱩᱫᱤ ᱩᱰᱤᱭᱟ ᱪᱷᱟᱹᱛᱤᱠ ᱡᱟᱹᱛᱤ ᱮᱢ ᱧᱮᱞ ᱠᱟᱜ ᱠᱷᱟᱱ, ᱠᱚᱴᱚᱠ, ᱵᱷᱩᱵᱽᱱᱮᱥᱚᱨ, ᱜᱟᱹᱰᱤ ᱢᱚᱴᱚᱨ ᱪᱮᱫ ᱞᱮᱠᱟ ᱵᱟᱡᱟᱨ ᱟᱠᱚᱣᱟᱜ ᱢᱮᱱᱟᱜᱼᱟ᱾ ᱚᱱᱠᱟ ᱜᱮ ᱜᱚᱴᱟ ᱫᱤᱥᱚᱢ, ᱵᱮᱝᱜᱚᱞ ᱪᱟᱞᱟᱜ ᱢᱮ, ᱵᱮᱝᱜᱟᱞᱤᱭᱟᱜ ᱵᱟᱡᱟᱨ ᱱᱟᱜᱟᱨ ᱮᱢᱟᱱ, ᱚᱱᱠᱟ ᱜᱮ ᱴᱟᱠᱟ ᱯᱩᱭᱥᱟᱹ, ᱜᱟᱹᱰᱤ ᱢᱚᱴᱚᱨ᱾ ᱢᱮᱱᱠᱷᱟᱱ ᱟᱵᱚ ᱥᱟᱱᱛᱟᱲ ᱫᱚ ᱩᱱᱟᱹᱜ ᱡᱩᱜᱽ ᱡᱩᱜᱽ ᱠᱷᱚᱱ ᱛᱟᱦᱮᱸ ᱠᱟᱛᱮ ᱱᱤᱛ ᱫᱷᱟᱹᱨᱤᱡ ᱦᱚᱸ ᱪᱮᱫᱟᱜ ᱠᱩᱢᱵᱟᱹ ᱟᱨ ᱠᱩᱢᱵᱟᱹ ᱨᱮᱜᱮ ᱢᱮᱱᱟᱜ ᱵᱚᱱᱟ? ᱱᱚᱣᱟ ᱠᱟᱛᱷᱟ ᱚᱠᱚᱭ ᱵᱚ ᱩᱭᱦᱟᱹᱨ ᱟᱠᱟᱫᱼᱟ? ᱪᱮ ᱵᱟᱠᱷᱟᱱ ᱚᱠᱟ ᱢᱤᱫᱴᱤᱡ ᱜᱟᱱ ᱚᱠᱟ ᱫᱤᱥᱚᱢ ᱨᱮ, ᱱᱚᱣᱟ ᱵᱷᱟᱨᱚᱛ ᱨᱮ ᱡᱟᱦᱟᱸ ᱨᱮᱜᱮ ᱚᱱᱠᱟᱱ ᱟᱹᱛᱩ ᱢᱮᱱᱟᱜᱼᱟ ᱡᱮ ᱥᱟᱱᱛᱟᱲ ᱫᱤᱥᱚᱢ, ᱡᱮ ᱵᱤᱞᱰᱤᱝ ᱪᱮᱛᱟᱱ ᱵᱤᱞᱰᱤᱝ, ᱵᱟᱡᱟᱨ ᱪᱮᱛᱟᱱ ᱵᱟᱡᱟᱨ, ᱜᱟᱹᱰᱤ ᱢᱚᱴᱚᱨ, ᱚᱱᱠᱟ ᱵᱟᱵᱚᱱ ᱧᱮᱞ ᱟᱠᱟᱫ ᱵᱚᱭᱦᱟ, ᱵᱟᱵᱚᱱ ᱧᱮᱞ ᱟᱠᱟᱫ, ᱩᱠᱩᱨᱤᱡ ᱱᱤᱝᱠᱟᱹ ᱜᱮᱭᱟᱵᱚᱱ ᱜᱚᱴᱟ ᱫᱤᱥᱚᱢ ᱜᱮ ᱟᱵᱚ ᱫᱚ᱾ ᱠᱷᱟᱹᱞᱤ ᱠᱩᱢᱵᱟᱹ ᱟᱨ ᱠᱩᱢᱵᱟᱹ ᱨᱮᱜᱮ ᱵᱚ ᱛᱟᱦᱮᱸᱭᱮᱱᱟ᱾ ᱱᱚᱜᱼᱚ ᱱᱟ ᱢᱤᱫᱴᱟᱝ ᱟᱹᱰᱤ ᱪᱤᱱᱛᱟᱹ ᱨᱮᱱᱟᱝ ᱵᱤᱥᱚᱭ ᱠᱟᱱᱟ᱾ ᱟᱫᱚ ᱚᱱᱮ ᱚᱱᱠᱟ ᱟᱵᱮᱱ ᱵᱮᱱ ᱢᱮᱱ ᱠᱮᱫ ᱞᱮᱠᱟ, ᱟᱵᱚ ᱫᱚ ᱩᱭᱦᱟᱹᱨ ᱫᱟᱲᱮ ᱜᱮ ᱛᱟᱵᱚᱱ ᱠᱚᱢᱚᱜ ᱠᱟᱱᱟ᱾ ᱟᱨ ᱛᱟᱯᱚᱨᱮ ᱟᱵᱚ ᱱᱚᱜᱼᱚ ᱱᱚᱣᱟ ᱤᱧᱟᱹᱜ ᱢᱮᱱ ᱫᱚ ᱱᱚᱣᱟ ᱢᱤᱫᱴᱟᱝ ᱠᱟᱛᱷᱟ ᱱᱟᱜ ᱤᱧ ᱢᱮᱱᱟ, ᱟᱵᱚ ᱥᱟᱱᱛᱟᱲ ᱥᱚᱢᱟᱡᱽ, ᱦᱮᱸ, ᱥᱟᱱᱛᱟᱲ ᱥᱚᱢᱟᱡᱽ ᱫᱷᱚᱨᱟ ᱡᱮ ᱢᱤᱫᱴᱟᱝ ᱜᱟᱹᱰᱤ ᱠᱟᱱᱟ, ᱱᱚᱣᱟ ᱜᱟᱹᱰᱤ ᱨᱮ ᱱᱚᱝᱠᱟᱱ ᱯᱟᱨᱴᱥ ᱞᱟᱜᱟᱣ ᱟᱠᱟᱱᱟ, ᱱᱚᱣᱟ ᱜᱟᱹᱰᱤ ᱫᱚ ᱢᱟᱲᱟᱝ ᱥᱮᱫ ᱫᱚ ᱵᱟᱭ ᱫᱟᱹᱲᱟ, ᱛᱟᱭᱚᱢ ᱥᱮᱫ ᱜᱮᱭ ᱫᱟᱹᱲᱟ, ᱩᱞᱴᱟᱹᱣ ᱛᱮᱜᱮ᱾ ᱚᱱᱠᱟ ᱵᱟᱝ ᱧᱮᱞᱚᱜ ᱠᱟᱱᱛᱮ? ᱦᱳᱭ, ᱚᱱᱠᱟᱜ ᱠᱟᱱ ᱜᱮ ᱱᱟᱦᱟᱜ ᱵᱚ᱾ ᱟᱫᱚ ᱱᱚᱣᱟ ᱨᱮᱱᱟᱜ ᱯᱟᱨᱴᱥ ᱠᱚᱫᱚ ᱱᱩᱠᱩ ᱥᱮᱸᱜᱮᱞ ᱫᱚᱲᱚ ᱠᱚ ᱢᱟᱱᱮ ᱠᱚ ᱚᱪᱚᱜ ᱜᱤᱰᱤᱭᱮᱫ ᱞᱮᱠᱟ, ᱟᱵᱚ ᱦᱟᱺᱰᱤ ᱯᱟᱹᱣᱨᱟᱹ ᱛᱮ ᱟᱵᱚ ᱵᱚᱦᱚᱜ ᱵᱩᱞ ᱨᱮᱜᱮ ᱵᱚ ᱫᱚᱦᱚ ᱠᱟᱜ ᱠᱟᱱᱟ᱾ ᱫᱚᱦᱚ ᱠᱟᱜ ᱠᱟᱱᱟ, ᱦᱮᱸ᱾ ᱠᱷᱟᱹᱞᱤ ᱢᱤᱫ ᱪᱩᱠᱲᱩᱡ ᱵᱚ ᱵᱚᱸᱜᱟᱭᱮᱜᱼᱟ, ᱵᱚᱸᱜᱟ ᱧᱩᱛᱩᱢ ᱛᱮ ᱢᱚᱬᱮ ᱯᱟᱹᱭᱞᱟᱹ ᱵᱚ ᱦᱟᱺᱰᱤᱭᱮᱜᱼᱟ, ᱢᱤᱫ ᱯᱷᱩᱲᱩᱜ ᱜᱟᱱᱮᱢ ᱵᱚᱸᱜᱟᱭᱮᱜᱼᱟ, 5 ᱫᱤᱱ ᱧᱩ ᱨᱮᱜᱮᱢ ᱪᱷᱩᱴᱟᱹᱣ ᱟᱠᱟᱱᱟ᱾ ᱪᱷᱩᱴᱟᱹᱣ ᱟᱠᱟᱱᱟ, ᱦᱳᱭ, ᱴᱷᱤᱠ, ᱴᱷᱤᱠ, ᱴᱷᱤᱠ᱾ ᱱᱚᱜᱼᱚ ᱱᱚᱣᱟ ᱠᱚ ᱟᱫᱚ ᱵᱚᱸᱜᱟ ᱵᱩᱨᱩ ᱫᱚ ᱡᱟᱦᱟᱸ ᱦᱚᱲ ᱠᱚ ᱢᱮᱱᱟ ᱚᱱᱟ ᱜᱮᱵᱚ ᱫᱚᱦᱚᱭᱟ, ᱢᱤᱫ ᱵᱟᱨ ᱦᱚᱲ ᱛᱮᱢᱟ ᱵᱟᱝ ᱦᱩᱭᱩᱜᱼᱟ᱾ ᱵᱚᱸᱜᱟ ᱡᱩᱫᱤ ᱠᱚ ᱢᱮᱱᱮᱫ ᱜᱮᱭᱟ ᱦᱟᱺᱰᱤ ᱵᱚ ᱵᱚᱸᱜᱟᱭᱟ, ᱮᱱᱠᱷᱟᱱ ᱫᱚᱵᱚ ᱵᱚᱸᱜᱟᱭ ᱜᱮᱭᱟ᱾ ᱟᱫᱚ ᱵᱚᱸᱜᱟ ᱨᱮ ᱛᱤᱱᱟᱹᱜ ᱜᱟᱱ ᱦᱳᱭ, ᱫᱚᱨᱠᱟᱨᱚᱜᱼᱟ, ᱵᱚᱸᱜᱟ ᱫᱚ ᱪᱮᱫ ᱞᱮᱠᱟ ᱵᱚᱸᱜᱟ ᱦᱩᱭᱩᱜᱼᱟ, ᱤᱱᱠᱟᱹ ᱵᱚᱱ ᱵᱚᱸᱜᱟᱭᱟ᱾ ᱦᱳᱭ, ᱠᱟᱹᱴᱤᱡ ᱫᱷᱟᱨᱟ, ᱢᱟᱱᱮ ᱠᱚᱢ ᱥᱮ ᱠᱚᱢ ᱠᱟᱹᱴᱤᱡ ᱫᱷᱟᱨᱟ ᱦᱟᱜ ᱨᱮ ᱵᱚᱸᱜᱟ ᱵᱟᱲᱟ ᱠᱟᱛᱮ, ᱠᱷᱟᱹᱞᱤ ᱪᱚᱰᱚᱨ ᱵᱟᱲᱟ ᱠᱟᱛᱮ ᱧᱩ ᱠᱚᱫᱚ ᱟᱞᱚ ᱜᱟᱱᱚᱜ ᱢᱟ, ᱪᱟᱵᱟ᱾ ᱦᱳᱭ, ᱦᱳᱭ, ᱵᱟᱝᱟ, ᱧᱩ ᱨᱮᱱᱟᱜ ᱥᱤᱢᱟᱹ ᱢᱮᱱᱟᱜ ᱜᱮᱭᱟ, ᱤᱱᱟᱹ ᱦᱤᱥᱟᱹᱵ ᱧᱩᱭ ᱠᱷᱟᱱ ᱫᱚ ᱵᱟᱭ ᱪᱮᱫᱠᱟ ᱦᱟᱸᱜ᱾ ᱨᱟᱱ ᱞᱮᱠᱟ ᱧᱩᱭ ᱠᱷᱟᱱ ᱫᱚ, ᱟᱵᱚ ᱫᱟᱠᱟ ᱵᱚᱱ ᱡᱚᱢᱮᱫ ᱞᱮᱠᱟ ᱠᱟᱹᱢᱤ ᱨᱮ ᱞᱟᱜᱟᱜ ᱠᱟᱱᱟ, ᱪᱤᱠᱟ ᱦᱟᱺᱰᱤ ᱤᱱᱟᱹᱜ ᱜᱮ ᱧᱩᱭ ᱠᱷᱟᱱ ᱫᱚ ᱵᱤᱥᱛᱤ ᱵᱟᱝᱠᱷᱟᱱ ᱫᱚ ᱴᱷᱤᱠ ᱜᱮᱭᱟ᱾ ᱟᱵᱚ ᱫᱚ ᱪᱮᱫ ᱵᱤᱥᱛᱤ ᱩᱛᱟᱹᱨᱮᱜᱼᱟ ᱵᱚᱱ, ᱫᱟᱠᱟ ᱠᱚᱵᱚᱱ ᱦᱤᱲᱤᱧ ᱠᱟᱛᱮ ᱚᱱᱟ ᱜᱮᱵᱚᱱ ᱵᱤᱥᱛᱤᱭᱟ, ᱚᱱᱟ ᱠᱷᱟᱹᱛᱤᱨ ᱜᱮ ᱡᱚᱛᱚᱣᱟᱜ ᱵᱚᱱ ᱦᱤᱲᱤᱧᱟ᱾ ᱵᱚᱸᱜᱟ ᱧᱩᱛᱩᱢ ᱛᱮ ᱢᱚᱬᱮ ᱯᱟᱹᱭᱞᱟᱹᱢ ᱦᱟᱺᱰᱤᱭᱟ, ᱢᱤᱫ ᱫᱤᱱᱮᱢ ᱵᱚᱸᱜᱟ ᱠᱮᱜᱼᱟ ᱢᱤᱫ ᱯᱷᱩᱲᱩᱜ, ᱟᱢ ᱫᱚ 5 ᱫᱤᱱ ᱧᱩ ᱨᱮᱜᱮᱢ 5 ᱫᱤᱱᱮᱢ ᱧᱩ ᱡᱚᱝ ᱠᱟᱱᱟ᱾ ᱦᱳᱭ, ᱚᱱᱟ ᱜᱮ ᱛᱟᱵᱚᱱ ᱵᱷᱩᱞ ᱢᱟ᱾ ᱚᱱᱮ ᱚᱱᱟ ᱠᱚᱜᱮ ᱟᱹᱰᱤ ᱪᱤᱱᱛᱟᱹ ᱨᱮᱱᱟᱜ ᱠᱟᱛᱷᱟ᱾ ᱟᱫᱚ ᱤᱧ ᱫᱚ ᱱᱚᱣᱟᱧ ᱪᱤᱱᱛᱟᱹᱭᱟ, ᱟᱵᱚ ᱥᱟᱱᱛᱟᱲ ᱫᱚ ᱪᱮᱫᱟᱜ ᱠᱩᱢᱵᱟᱹ ᱟᱨ ᱠᱩᱢᱵᱟᱹ ᱨᱮᱜᱮ ᱵᱚ ᱛᱟᱦᱮᱸᱭᱮᱱᱟ ᱩᱱᱟᱹᱜ ᱥᱮᱫᱟᱭ ᱠᱷᱚᱱ? ᱚᱠᱟ ᱫᱤᱥᱚᱢ ᱵᱷᱟᱨᱚᱛ ᱨᱮ ᱚᱠᱟ ᱨᱮᱱ ᱦᱚᱸ ᱵᱟᱠᱚ ᱰᱮᱵᱷᱞᱚᱯ ᱞᱮᱱ ᱫᱚ ᱥᱟᱱᱛᱟᱲ ᱢᱟ᱾ ᱥᱟᱱᱛᱟᱲ ᱢᱟ ᱱᱚᱝᱠᱟ ᱛᱟᱭᱚᱢ ᱨᱮᱜᱮ ᱵᱚᱱ ᱛᱟᱦᱮᱱ ᱠᱟᱱᱟ᱾ ᱚᱱᱮ ᱪᱮᱫ ᱵᱚᱱ ᱢᱮᱱᱟ, ᱟᱵᱚᱨᱮᱱ ᱡᱚᱛᱚ ᱠᱚᱜᱮ ᱦᱩᱱᱟᱹᱝ ᱠᱟᱹᱴᱤᱡ ᱜᱚᱯᱚᱲᱚ ᱤᱫᱤ ᱠᱷᱟᱱ ᱫᱚ ᱱᱚᱝᱠᱟ ᱥᱤᱠᱠᱷᱤᱛ ᱦᱚᱲ ᱠᱚ ᱦᱩᱱᱟᱹᱝ ᱡᱟᱦᱟᱸ ᱜᱚᱵᱷᱢᱮᱱᱴ ᱠᱚᱠᱚ ᱥᱟᱨᱵᱷᱤᱥ ᱟᱠᱟᱫᱼᱟ, ᱵᱟᱝᱢᱟ ᱡᱟᱦᱟᱸ ᱠᱚ ᱪᱮᱠᱟ ᱟᱠᱟᱫ, ᱩᱱᱠᱩ ᱠᱚ ᱦᱩᱱᱟᱹᱝ ᱜᱚᱲᱚ ᱥᱚᱯᱚᱦᱚᱫ ᱵᱚᱱ ᱛᱟᱦᱮᱱ ᱠᱷᱟᱱ ᱫᱚ, ᱮᱱᱠᱷᱟᱱ ᱠᱤᱪᱷᱤ ᱠᱤᱪᱷᱤ ᱛᱮ ᱱᱩᱠᱩ ᱵᱚᱱ ᱞᱮᱵᱮᱞ ᱞᱟᱸᱰᱷᱟ ᱠᱚᱜᱮᱭᱟ᱾ ᱦᱳᱭ, ᱟᱫᱚ ᱱᱤᱛᱚᱜ ᱱᱩᱜᱼᱩ ᱱᱩᱠᱩ ᱡᱮ ᱥᱚᱝᱜᱚᱴᱷᱚᱱ ᱟᱹᱭᱩᱨᱤᱭᱟᱹ ᱠᱚᱦᱚᱸ ᱠᱚ ᱦᱤᱴᱟᱹᱝ ᱡᱟᱲᱟᱝ ᱜᱮᱭᱟ᱾ ᱦᱳᱭ, ᱩᱱᱠᱩ ᱜᱮ ᱦᱩᱱᱟᱹᱝ ᱠᱚ ᱛᱟᱲᱟᱢᱮᱜᱼᱟ, ᱟᱠᱚ ᱥᱟᱞᱟᱜ ᱛᱮ ᱦᱩᱱᱟᱹᱝ ᱟᱵᱚ ᱠᱚ ᱤᱫᱤ ᱵᱚᱱ ᱠᱷᱟᱱ ᱪᱮᱠᱟ ᱠᱤᱪᱷᱤ ᱠᱤᱪᱷᱤ ᱫᱚ ᱞᱮᱵᱮᱞ ᱞᱟᱸᱰᱷᱟ ᱠᱚᱣᱟ᱾ ᱩᱱᱠᱩ ᱠᱚ ᱟᱹᱭᱩᱨ ᱠᱚᱜᱮ, ᱩᱱᱠᱩᱣᱟᱜ ᱟᱹᱭᱩᱨ ᱠᱚᱜᱮ ᱛᱟᱵᱚᱱ ᱠᱚ ᱠᱟᱹᱴᱤᱡ ᱠᱚ ᱮᱯᱚᱨ ᱥᱮᱯᱚᱨ ᱫᱷᱟᱨᱟᱜ ᱠᱟᱱᱟ, ᱦᱳᱭ᱾ ᱚᱱᱮ ᱚᱱᱟᱨᱮ ᱟᱹᱰᱤ ᱪᱤᱱᱛᱟᱹ ᱨᱮᱱᱟᱜ ᱠᱟᱛᱷᱟ᱾ ᱟᱫᱚ ᱮᱱᱛᱮ ᱨᱮᱦᱚᱸ ᱟᱯᱮ ᱜᱩᱲ ᱥᱤᱸᱜᱟᱹ ᱫᱚ ᱠᱤᱪᱷᱤ ᱰᱮᱵᱷᱞᱚᱯ ᱠᱤᱪᱷᱤ ᱢᱮᱱᱟᱜᱼᱟ ᱮᱴᱟᱜ ᱫᱤᱥᱚᱢ ᱠᱚᱨᱮ ᱠᱷᱚᱱ᱾ ᱦᱳᱭ᱾ ᱚᱱᱛᱮ ᱫᱚ ᱟᱫᱚ ᱮᱱ ᱨᱮᱦᱚᱸ ᱰᱮᱵᱷᱞᱚᱯ ᱢᱮᱱᱟᱜᱼᱟ᱾ ᱱᱚᱣᱟ ᱠᱞᱟᱵᱽ ᱧᱩᱛᱩᱢᱤᱧ ᱧᱮᱞᱮᱫ ᱠᱷᱟᱱ ᱢᱟ ᱟᱹᱰᱤ ᱫᱟᱭᱟ ᱜᱤᱧ ᱵᱩᱡᱷᱟᱹᱣᱮᱫᱼᱟ᱾ ᱦᱮᱸ, ᱱᱟᱯᱟᱭ ᱠᱟᱛᱷᱟ ᱯᱮ ᱢᱮᱱ ᱠᱮᱫᱟ, ᱚᱱᱟᱜᱤᱧ ᱩᱭᱦᱟᱹᱨ ᱠᱮᱫ ᱠᱷᱟᱱ ᱢᱟᱱᱮ ᱟᱹᱵᱤᱱ ᱵᱤᱱ ᱢᱮᱱ ᱜᱚᱫ ᱠᱟᱱᱟ, ᱤᱧ ᱴᱷᱤᱠᱟᱹ ᱜᱚᱫ ᱠᱮᱫᱟᱹᱧ ᱤᱧ ᱥᱚᱸᱜᱮ ᱥᱚᱸᱜᱮ᱾ ᱟᱨᱦᱚᱸ ᱱᱟᱣᱟ ᱚᱠᱟ ᱚᱥᱛᱚᱯᱩᱨᱟᱹ ᱨᱮᱱᱟᱜ ᱢᱤᱫᱴᱤᱡ ᱤᱧ ᱧᱮᱞᱟ, ᱚᱸᱰᱮ ᱦᱟᱱᱮ ᱥᱤᱵᱚ ᱵᱚᱸᱜᱟ ᱠᱚ ᱪᱷᱟᱯᱟ ᱟᱠᱟᱫᱮᱭᱟ᱾ ᱦᱳᱭ, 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 ᱚᱱᱟ ᱫᱚ ᱱᱚᱜᱼᱚ ᱱᱚᱝᱠᱟ ᱠᱟᱱᱟ, ᱟᱞᱮ ᱥᱩᱨ ᱜᱮ, ᱟᱠᱷᱚᱱᱰᱚᱞᱢᱚᱬᱤ ᱠᱟᱱᱟ ᱚᱱᱟ ᱦᱚᱸ᱾ ᱦᱳᱭ, ᱮᱱᱠᱷᱟᱱ ᱚᱱᱟ ᱦᱚᱸ ᱛᱮᱜᱮ ᱪᱟᱞᱟᱜ ᱠᱟᱱᱟ᱾ ᱟᱫᱚ ᱟᱨ ᱢᱤᱫᱴᱟᱝ ᱱᱚᱣᱟ ᱥᱩᱨ ᱨᱮ ᱢᱮᱱᱟᱜᱼᱟ, ᱢᱤᱫᱴᱟᱝ ᱱᱟᱯᱟᱭ ᱠᱚ ᱧᱩᱛᱩᱢ ᱟᱠᱟᱫᱼᱟ, ᱚᱱᱟ ᱫᱚ ᱟᱞᱮ ᱜᱮ ᱢᱮᱥᱟ ᱠᱟᱛᱮ ᱞᱮ ᱧᱩᱛᱩᱢ ᱞᱮᱜᱼᱟ᱾ ᱦᱳᱭ, ᱦᱳᱭ᱾ ᱠᱟᱹᱴᱤᱡ ᱱᱟᱣᱟ ᱜᱤᱫᱽᱨᱟᱹ ᱠᱚ ᱚᱰᱚᱠ ᱞᱮᱱᱟ, ᱦᱮᱸ, ᱛᱤᱱᱟᱹᱜ ᱵᱚᱪᱷᱚᱨ ᱦᱩᱭᱮᱱᱟ᱾ ᱚᱱᱟ ᱫᱚ ᱦᱩᱭᱩᱜ ᱠᱟᱱᱟ ᱵᱟᱵᱟ ᱛᱤᱞᱠᱟᱹ ᱭᱩᱛᱷ ᱠᱞᱟᱵᱽ ᱞᱮ ᱟᱞᱮ᱾ ᱚᱱᱟ ᱠᱚᱫᱚ ᱢᱤᱫᱴᱟᱝ ᱢᱤᱫ ᱯᱨᱚᱠᱟᱨ ᱛᱤᱱᱟᱹᱜ ᱱᱟᱯᱟᱭ ᱟᱸᱡᱚᱢᱚᱜ ᱠᱟᱱᱟ, ᱵᱟᱝ ᱥᱮ? ᱵᱟᱵᱟ ᱛᱤᱞᱠᱟᱹ ᱢᱤᱫᱴᱟᱝ ᱡᱟᱦᱟᱸᱭ ᱪᱷᱟᱹᱛᱤᱠ ᱡᱟᱹᱛᱤ ᱦᱚᱸᱭ ᱢᱮᱱᱠᱷᱟᱱ ᱵᱟᱵᱟ ᱛᱤᱞᱠᱟᱹ ᱫᱚ ᱚᱠᱚᱭ ᱠᱟᱱᱟ? ᱩᱱᱤᱭᱟᱜ ᱡᱩᱫᱤ ᱢᱤᱫ ᱵᱟᱨ ᱦᱚᱲ ᱠᱟᱛᱷᱟ, ᱩᱱᱤᱭᱟᱜ ᱟᱜᱟᱢ ᱦᱚᱸ ᱠᱚ ᱞᱟᱹᱭ ᱫᱟᱲᱮᱭᱟᱜᱼᱟ ᱡᱮ ᱵᱟᱝᱟ ᱱᱩᱭ ᱫᱚ ᱚᱠᱟ ᱨᱤᱱᱤᱡ ᱪᱤᱞᱤ ᱦᱚᱲ ᱠᱟᱱᱟᱭ ᱪᱮᱫ᱾ ᱚᱱᱠᱟ ᱚᱱᱠᱟᱛᱮ ᱵᱟᱹᱭ ᱵᱟᱹᱭᱛᱮ ᱯᱨᱚᱪᱟᱨ ᱤᱫᱤ ᱞᱮᱱᱠᱷᱟᱱ ᱛᱟᱯᱚᱨᱮ ᱟᱵᱚᱣᱟᱜ ᱦᱚᱸ ᱠᱤᱪᱷᱤ ᱠᱟᱹᱴᱤᱡ ᱠᱟᱹᱴᱤᱡ ᱛᱮ ᱮᱛᱱᱚᱜ ᱦᱚᱲ ᱵᱟᱹᱭ ᱵᱟᱹᱭᱛᱮ ᱢᱟᱱᱮ ᱯᱟᱥᱱᱟᱣᱟ ᱫᱤᱥᱚᱢ ᱨᱮᱦᱚᱸ, ᱪᱷᱟᱹᱛᱤᱠ ᱦᱚᱸᱠᱚ ᱵᱩᱡᱷᱟᱹᱣ ᱫᱟᱲᱮᱭᱟᱜᱼᱟ, ᱵᱟᱝᱟ, ᱵᱟᱝᱟ, ᱱᱮᱛᱟᱨ ᱫᱚ ᱟᱹᱫᱤᱵᱟᱹᱥᱤ ᱦᱚᱸ ᱢᱟᱱᱮ ᱪᱮᱛᱟᱱ ᱛᱮᱠᱚ ᱨᱟᱠᱟᱵ ᱤᱫᱤᱜ ᱠᱟᱱᱟ, ᱵᱚᱨᱚᱜ ᱟᱠᱚ᱾ ᱟᱫᱚ ᱟᱨ ᱵᱟᱵᱟ ᱛᱤᱞᱠᱟᱹ ᱢᱟᱹᱡᱷᱤ ᱢᱮᱱ ᱠᱮᱫ ᱠᱷᱟᱱ ᱢᱟᱱᱮ ᱠᱟᱹᱦᱤ ᱱᱚᱣᱟ ᱵᱷᱟᱨᱚᱛ ᱦᱚᱸ ᱟᱹᱣᱨᱤ ᱥᱟᱫᱷᱤᱱᱚᱜ ᱢᱟᱲᱟᱝ ᱨᱮ ᱩᱱᱤ ᱟᱡ ᱮ ᱦᱳᱭ, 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 ᱵᱟᱥ, ᱟᱫᱚ ᱩᱱᱠᱩ ᱠᱚᱫᱚ ᱢᱟᱱᱮ ᱟᱵᱚᱨᱮᱱ ᱫᱚ, ᱦᱮᱸ᱾ ᱚᱱᱮ ᱚᱱᱟᱜᱮ ᱟᱫᱚ ᱟᱯᱮ ᱠᱚ ᱛᱟᱵᱚ ᱜᱟᱞᱢᱟᱨᱟᱣ ᱯᱮ, ᱠᱞᱟᱵᱽ ᱠᱚ ᱵᱟᱹᱭ ᱵᱟᱹᱭ ᱛᱮ ᱛᱟᱵᱚ ᱵᱚᱫᱚᱞ ᱯᱮ, ᱟᱵᱚᱣᱟᱜ ᱡᱟᱦᱟᱸ ᱜᱮ ᱩᱭᱦᱟᱹᱨ ᱧᱟᱢ ᱯᱮ ᱟᱯᱮ ᱠᱚᱜᱮ ᱛᱟᱵᱚ᱾ ᱟᱹᱵᱤᱱ ᱡᱮᱛᱮ ᱱᱤᱛᱚᱜ ᱵᱤᱱ ᱛᱟᱠᱮᱨ ᱜᱚᱫᱟᱜ ᱫᱤᱧᱟ ᱞᱩᱛᱩᱨ ᱨᱮ, ᱥᱚᱸᱜᱮ ᱥᱚᱸᱜᱮ ᱵᱚᱦᱚᱜ ᱨᱮ ᱠᱷᱟᱹᱲᱮᱱᱟ᱾ ᱟᱫᱚ ᱤᱧ ᱢᱮᱱᱟ ᱫᱷᱤᱱᱟᱹᱝ ᱠᱷᱟᱱ ᱜᱮ ᱱᱟᱜ ᱟᱞᱮ ᱫᱚ ᱥᱚᱵ ᱵᱮᱲᱟ ᱟᱹᱭᱩᱵ ᱵᱮᱲᱟ ᱢᱟᱞᱮ ᱫᱩᱲᱩᱵ ᱧᱟᱯᱟᱢ ᱜᱮᱭᱟ, ᱥᱤᱧ ᱠᱷᱟᱱ ᱜᱮ ᱱᱚᱣᱟ ᱠᱟᱛᱷᱟ ᱫᱚ ᱱᱟᱜ ᱚᱰᱚᱠᱚᱜᱼᱟ᱾ ᱦᱳᱭ, ᱱᱚᱣᱟ ᱠᱚ ᱵᱟᱹᱭ ᱵᱟᱹᱭ ᱛᱮ ᱛᱟᱵᱚ ᱟᱠᱚ ᱱᱟᱜ ᱠᱚ ᱩᱭᱦᱟᱹᱨ ᱜᱚᱫ ᱜᱮᱭᱟ᱾ ᱱᱟᱯᱟᱭ ᱠᱟᱛᱷᱟ ᱜᱮᱠᱚ ᱢᱮᱱᱮᱫ ᱛᱟᱦᱮᱸᱫ, ᱟᱠᱚ ᱱᱟᱜ ᱠᱚ ᱵᱷᱟᱹᱵᱤ ᱜᱮᱭᱟ᱾ ᱦᱳᱭ, ᱟᱵᱚ ᱱᱚᱣᱟ ᱡᱩᱣᱟᱹᱱ ᱠᱚᱜᱮ ᱡᱩᱫᱤ ᱟᱵᱚ ᱥᱟᱶᱛᱟ ᱞᱟᱦᱟᱱᱛᱤ ᱨᱮ ᱡᱮ ᱟᱵᱚᱣᱟᱜ ᱯᱨᱚᱪᱟᱨ ᱯᱨᱚᱥᱟᱨ ᱠᱤᱪᱷᱤ ᱠᱤᱪᱷᱤ, ᱦᱳᱭ, ᱵᱟᱝ, ᱟᱵᱚ ᱜᱮ ᱡᱩᱫᱤ ᱵᱟᱵᱚᱱ ᱞᱟᱹᱲᱦᱟᱹᱭᱟ, ᱠᱤᱪᱷᱤ ᱠᱤᱪᱷᱤ ᱟᱵᱚᱨᱮᱱ ᱜᱤᱫᱽᱨᱟᱹ ᱠᱚ ᱟᱨ ᱠᱟᱹᱴᱤᱡ ᱠᱚ ᱰᱷᱮᱨᱚᱜᱼᱟ ᱪᱮ ᱵᱟᱝ? ᱟᱵᱚᱨᱮᱱ ᱜᱤᱫᱽᱨᱟᱹ ᱢᱟ ᱛᱟᱹᱦᱩ ᱠᱚ ᱠᱚᱬᱚ ᱪᱟᱵᱟᱜᱼᱟ ᱪᱮ᱾ ᱟᱵᱚ ᱡᱩᱫᱤ ᱱᱚᱝᱠᱟ ᱵᱚᱱ ᱠᱟᱹᱢᱤ ᱠᱷᱟᱱ᱾ ᱟᱫᱚ ᱱᱚᱝᱠᱟ ᱛᱮᱜᱮ ᱵᱟᱹᱭ ᱵᱟᱹᱭ ᱛᱮᱵᱚ ᱟᱫ ᱪᱟᱵᱟᱜ ᱟᱵᱚ, ᱟᱫᱷᱟ ᱢᱟᱵᱚ ᱞᱟᱥᱴ ᱨᱮᱫᱚ ᱟᱫᱚ ᱠᱳᱰ ᱟᱯᱷᱤᱰᱮᱵᱷᱤᱴ ᱠᱚ ᱮᱢ ᱠᱟᱛᱮ ᱞᱟᱥᱴ ᱨᱮ ᱪᱷᱟᱹᱛᱤᱠ ᱠᱚᱨᱮ ᱠᱚ ᱨᱟᱠᱟᱵᱼᱟ᱾ ᱵᱟᱠᱚ ᱚᱱᱠᱟ ᱛᱮ? ᱱᱤᱛ ᱫᱷᱟᱹᱨᱤᱡ ᱢᱟᱠᱚ ᱚᱱᱠᱟ ᱪᱟᱵᱟ ᱟᱠᱟᱫ ᱵᱚᱱ, ᱡᱚᱛᱚ ᱜᱮ ᱦᱤᱱᱫᱩ ᱚᱱᱟ ᱠᱚᱵᱚᱱ ᱵᱚᱫᱚᱞ ᱞᱟᱹᱜᱤᱫ ᱵᱚᱱ ᱪᱮᱥᱴᱟᱭᱟ ᱡᱚᱛᱚ ᱠᱚᱜᱮ᱾ ᱦᱳᱭ, ᱟᱫᱚ ᱚᱱᱮ ᱤᱧ ᱦᱚᱸ ᱣᱟᱴᱥᱮᱯ ᱠᱚᱨᱮᱧ ᱧᱮᱞ ᱵᱟᱲᱟᱭᱟ, ᱱᱩᱠᱩ ᱥᱮᱸᱜᱮᱞ ᱚᱵᱷᱤᱡᱟᱱ ᱫᱚ ᱠᱚ ᱟᱹᱰᱤ ᱜᱟᱱ ᱯᱨᱚᱠᱟᱨ ᱠᱚᱛᱮ ᱠᱚ ᱟᱱᱫᱳᱞᱚᱱ ᱵᱟᱲᱟᱭᱮᱫ ᱦᱳᱭ, ᱜᱮᱭᱟ᱾ ᱵᱟᱝ, ᱠᱟᱹᱢᱤ ᱫᱚ ᱴᱷᱤᱠ ᱜᱮᱠᱚ ᱠᱟᱹᱢᱤ ᱠᱟᱱᱟ, ᱟᱫᱚ ᱢᱤᱢᱤᱫ ᱫᱚ ᱠᱟᱹᱴᱤᱡ ᱠᱚ ᱮᱴᱟᱜ ᱫᱷᱟᱨᱟ ᱜᱮᱢ ᱵᱩᱡᱷᱟᱹᱣ ᱠᱚᱣᱟ᱾ ᱟᱞᱮ ᱫᱚ ᱟᱹᱰᱤ ᱠᱚᱰᱟ ᱩᱱᱠᱩ ᱠᱚᱫᱚᱞᱮ ᱥᱟᱨᱦᱟᱣ ᱟᱠᱟᱫ ᱠᱚᱣᱟ ᱵᱚᱭᱦᱟ᱾ ᱦᱳᱭ, ᱦᱳᱭ᱾ ᱵᱟᱝᱟ, ᱡᱟ ᱦᱚᱸ ᱢᱤᱫᱴᱟᱝ ᱟᱵᱚ ᱨᱳᱰ ᱨᱟᱥᱛᱟ ᱨᱮᱠᱚ ᱟᱬᱜᱚᱱ ᱠᱟᱱᱟ ᱟᱵᱚᱣᱟᱜ ᱦᱚᱠ ᱟᱹᱭᱫᱟᱹᱨᱤ ᱵᱟᱠᱷᱨᱟ᱾ ᱥᱟᱨᱦᱟᱣ ᱢᱟ ᱦᱩᱭᱩᱜ ᱠᱟᱱ, ᱴᱚᱞᱟ ᱠᱚᱨᱮ ᱦᱚᱸ ᱪᱟᱞᱟᱣ ᱠᱟᱛᱮ ᱜᱚᱲᱚ ᱥᱚᱯᱚᱦᱚᱫ ᱢᱟ ᱦᱩᱭᱩᱜ ᱠᱟᱱ ᱜᱮᱭᱟ᱾ ᱟᱵᱚ ᱥᱟᱱᱛᱟᱲ ᱡᱩᱫᱤ ᱡᱟᱦᱟᱸ ᱜᱮ ᱢᱮᱱᱟᱜ ᱵᱚᱱᱟ, ᱡᱚᱛᱚ ᱥᱟᱱᱛᱟᱲ ᱡᱩᱫᱤ ᱨᱳᱰ ᱨᱮᱵᱚ ᱚᱰᱚᱠ ᱟᱠᱟᱱᱟ, ᱨᱳᱰ ᱥᱟᱦᱚᱵ ᱵᱟᱵᱚ ᱥᱟᱦᱚᱵᱟ᱾ ᱢᱮᱱᱠᱷᱟᱱ ᱟᱵᱚ ᱢᱟ ᱚᱠᱟ ᱡᱟᱛᱨᱟ ᱯᱟᱛᱨᱟ ᱨᱮ ᱧᱮᱞ ᱠᱚᱢ, ᱦᱚᱲ ᱨᱮᱰᱮᱫ ᱨᱮᱰᱮᱫ ᱠᱚ ᱵᱟᱠᱚ ᱥᱟᱦᱚᱵᱟ᱾ ᱟᱵᱚ ᱥᱟᱱᱛᱟᱲ ᱡᱟᱛᱨᱟ ᱜᱮ ᱰᱷᱮᱨᱟ᱾ ᱡᱟᱛᱨᱟ ᱯᱟᱛᱟ ᱨᱮ ᱧᱮᱞ ᱠᱚᱢ, ᱥᱟᱱᱛᱟᱲ ᱦᱚᱲ ᱥᱟᱦᱚᱵ ᱵᱟᱠᱚ ᱥᱟᱦᱚᱵᱟ, ᱱᱚᱝᱠᱟ ᱨᱟᱞᱤ ᱢᱤᱴᱤᱝ ᱠᱷᱟᱱ ᱫᱚ ᱵᱟᱠᱚ ᱚᱰᱚᱠᱚᱜᱼᱟ᱾ ᱟᱪᱪᱷᱟ᱾ ᱟᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱫᱚ ᱪᱮᱫ ᱵᱚ ᱢᱮᱱᱟ, ᱡᱟᱦᱟᱸ ᱜᱮ ᱟᱫᱚ ᱵᱟᱹᱭ ᱵᱟᱹᱭ ᱛᱮ ᱱᱚᱝᱠᱟ ᱢᱤᱫ ᱵᱟᱨ ᱦᱚᱲ ᱵᱟᱰᱟᱭ ᱵᱟᱰᱟᱭ ᱛᱮ ᱡᱚᱛᱚ ᱦᱚᱲ ᱵᱚ ᱵᱟᱰᱟᱭ ᱦᱚᱪᱚ ᱠᱚᱣᱟ᱾ ᱵᱟᱰᱟᱭ ᱫᱚᱨᱠᱟᱨ ᱠᱟᱱᱟ, ᱦᱳᱭ, ᱦᱳᱭ, ᱦᱳᱭ᱾ ᱴᱚᱞᱟ ᱨᱮᱱ ᱦᱚᱲ ᱠᱚᱦᱚᱸ ᱵᱟᱹᱭ ᱵᱟᱹᱭ ᱛᱮ ᱚᱱᱠᱟ ᱪᱮᱸᱜᱷᱟ ᱪᱮᱛᱱᱟ ᱠᱚᱣᱟ, ᱵᱟᱹᱭ ᱵᱟᱹᱭ ᱛᱮ ᱡᱚᱛᱚ ᱠᱟᱛᱷᱟ ᱞᱟᱹᱭ ᱟᱠᱚᱣᱟ ᱟᱵᱚᱣᱟᱜ ᱤᱭᱟᱹ ᱨᱮᱱᱟᱝ ᱟᱫᱚ᱾ ᱦᱳᱭ, ᱦᱳᱭ᱾ ᱦᱳᱭ, ᱟᱫᱚ ᱱᱚᱣᱟ ᱠᱞᱚᱵᱽ ᱧᱩᱛᱩᱢᱤᱧ ᱧᱮᱞ ᱠᱮᱫ ᱠᱷᱟᱱ ᱤᱧ ᱠᱟᱹᱴᱤᱡ ᱢᱮᱱᱮᱧ ᱥᱟᱱᱛᱟᱲ ᱠᱟᱹᱴᱤᱡ ᱮᱴᱟᱜ ᱫᱷᱟᱨᱟ ᱵᱩᱡᱷᱟᱹᱣ ᱠᱟᱱᱟ, ᱟᱞᱮ ᱥᱟᱱᱛᱟᱲ ᱦᱚᱯᱚᱱ ᱠᱟᱛᱮ ᱱᱚᱝᱠᱟᱱ ᱧᱩᱛᱩᱢ ᱪᱮᱫ ᱞᱮᱠᱟ ᱨᱮᱠᱚ ᱮᱢ ᱠᱮᱜᱼᱟ? ᱦᱳᱭ, ᱟᱫᱚ ᱱᱚᱣᱟ ᱤᱭᱟᱹᱧ ᱧᱮᱞ ᱠᱮᱜᱼᱟ ᱥᱮ, ᱱᱚᱣᱟ ᱯᱟᱹᱨᱤᱥ ᱠᱚ ᱚᱞ ᱟᱠᱟᱱᱟ, ᱢᱟᱨᱰᱤ, ᱢᱩᱨᱢᱩ ᱪᱮ ᱮᱢᱟᱱ ᱠᱚ᱾ ᱦᱳᱭ, ᱦᱳᱭ, ᱦᱳᱭ᱾ ᱟᱨᱦᱚᱸ ᱠᱞᱚᱵᱽ ᱤᱧ ᱧᱮᱞᱮᱫ ᱠᱷᱟᱱ ᱢᱟ ᱢᱟ ᱛᱟᱨᱤᱬᱤ ᱠᱞᱚᱵᱽ᱾ ᱮ ᱵᱟᱯᱟᱧ ᱢᱮᱱᱮᱫᱼᱟ, ᱱᱚᱣᱟ ᱫᱚ ᱚᱠᱟ ᱞᱮᱠᱟ ᱥᱤᱥᱴᱮᱢ? ᱟᱫᱚᱧ ᱢᱮᱱᱟ, ᱦᱟᱯᱮ ᱥᱮ ᱯᱷᱳᱱ ᱠᱟᱛᱮ ᱠᱩᱞᱤ ᱧᱚᱜ ᱦᱩᱭᱩᱜᱼᱟ, ᱪᱮᱫ ᱞᱮᱠᱟ ᱟᱠᱚᱣᱟᱜ ᱟᱜᱟᱢ ᱱᱟᱜᱟᱢ ᱪᱮᱫ ᱞᱮᱠᱟ ᱠᱚ ᱫᱚᱦᱚ ᱟᱠᱟᱫᱼᱟ, ᱚᱱᱟ ᱚᱱᱩᱥᱟᱨ ᱜᱮ ᱡᱟᱦᱟᱸ ᱯᱟᱞᱮ ᱠᱚ ᱧᱩᱛᱩᱢ ᱟᱠᱟᱫᱼᱟ᱾ ᱟᱫᱚ ᱦᱳᱭ, ᱢᱟᱲᱟᱝ ᱠᱷᱚᱱ ᱜᱮ ᱵᱟᱵᱟ ᱛᱟᱠᱚ ᱜᱮᱠᱚ ᱧᱩᱛᱩᱢ ᱟᱹᱜᱩ ᱟᱠᱟᱫᱼᱟ, ᱮᱱᱠᱷᱟᱱ ᱫᱚ ᱚᱱᱟ ᱜᱮ ᱪᱟᱹᱞᱩ ᱟᱠᱟᱱᱟ᱾ ᱪᱷᱟᱹᱛᱤᱠ ᱡᱟᱹᱛᱤ ᱦᱚᱸ ᱡᱩᱫᱤ ᱵᱟᱹᱭ ᱵᱟᱹᱭ ᱛᱮ ᱱᱚᱣᱟ ᱠᱚᱠᱚ ᱧᱮᱞᱟ, ᱛᱟᱭᱚᱢ ᱫᱚᱠᱚ ᱢᱮᱱᱟ, "ᱦᱮᱴ, ᱱᱩᱠᱩ ᱢᱟᱭᱟ ᱠᱚ ᱦᱤᱱᱫᱩ ᱠᱟᱱ ᱜᱮ᱾" ᱦᱮᱸ, ᱟᱫᱚ ᱪᱮᱠᱟ ᱵᱟᱠᱚ ᱢᱮᱱᱟ? ᱟᱫᱚ ᱟᱵᱚ ᱫᱚ ᱱᱚᱝᱠᱟ ᱠᱷᱟᱱ ᱢᱟ ᱦᱤᱱᱫᱩ ᱜᱮ ᱪᱟᱵᱟ ᱛᱟᱦᱮᱸ ᱠᱟᱱ ᱵᱚᱱ᱾ ᱟᱢᱮᱢ ᱠᱷᱚᱡᱚᱜᱼᱟ, ᱡᱟᱦᱟᱸ ᱨᱳᱰ ᱨᱟᱥᱛᱟ ᱨᱮ ᱡᱟᱦᱟᱸ ᱠᱚ ᱟᱬᱜᱚᱱ ᱠᱟᱱᱟ, ᱱᱩᱠᱩ ᱦᱟᱱᱟ ᱱᱟᱣᱟ ᱠᱚ ᱟᱹᱫᱤᱵᱟᱹᱥᱤᱭᱟᱜ ᱦᱚᱠ ᱟᱹᱭᱫᱟᱹᱨᱤ ᱠᱚ ᱠᱷᱚᱡᱚᱜ ᱠᱟᱱᱟ᱾ ᱭᱟ ᱠᱚ ᱢᱮᱱᱟ, ᱱᱩᱠᱩ ᱢᱟ ᱱᱚᱜᱼᱚᱭ ᱠᱚ ᱠᱚᱞᱚᱵ ᱠᱚ ᱪᱮ ᱮᱢᱟᱱ ᱠᱚᱢᱟ ᱱᱚᱜᱼᱚᱭ ᱦᱤᱱᱫᱩ ᱨᱮᱜᱮ ᱢᱮᱱᱟᱜ ᱠᱚ, ᱦᱤᱱᱫᱩ ᱟᱠᱟᱱ ᱠᱚ᱾ ᱦᱳᱭ, ᱴᱷᱤᱠ, ᱴᱷᱤᱠ᱾ ᱚᱱᱮ ᱚᱱᱠᱟ ᱞᱮᱠᱟ ᱠᱟᱛᱷᱟ᱾ ᱟᱫᱚ ᱮᱱᱛᱮ ᱨᱮᱦᱚᱸ ᱚᱱᱛᱮ ᱟᱯᱮ ᱠᱚᱫᱚ ᱯᱮ ᱰᱮᱵᱷᱞᱚᱯ ᱟᱠᱟᱱ ᱜᱮᱭᱟ ᱫᱚ, ᱱᱤᱡᱚ ᱵᱟᱠᱷᱨᱟ ᱫᱚ᱾ ᱟᱫᱚ ᱚᱱᱮ ᱚᱱᱠᱟ ᱦᱳᱭ, ᱜᱚᱴᱟ ᱯᱟᱲᱟ ᱜᱮ ᱟᱨ ᱫᱤᱥᱚᱢ ᱟᱵᱚᱨᱮᱱ ᱠᱚᱵᱚᱱ ᱚᱨ ᱨᱟᱠᱟᱵ ᱛᱟᱨᱟ ᱞᱮᱠᱟ ᱵᱚᱱ ᱠᱟᱹᱢᱤᱭᱟ ᱪᱮ ᱵᱟᱝ? ᱦᱳᱭ, ᱦᱳᱭ, ᱦᱳᱭ᱾ ᱜᱤᱫᱽᱨᱟᱹ ᱯᱤᱫᱽᱨᱟᱹ ᱠᱚᱦᱚᱸ ᱟᱵᱚᱨᱮᱱ ᱦᱳᱭ, ᱦᱳᱭ, ᱢᱟᱱᱮ ᱦᱳᱭ, ᱦᱳᱭ᱾ ᱟᱵᱚᱣᱟᱜ ᱥᱟᱱᱛᱟᱲᱟᱜ ᱨᱚᱲ, ᱚᱞ ᱨᱚᱲ ᱠᱚ ᱮᱦᱚᱵ ᱠᱟᱛᱮ ᱠᱞᱟᱵᱽ ᱠᱚ ᱵᱟᱹᱭ ᱵᱟᱹᱭ ᱛᱮ ᱚᱱᱠᱟ ᱤᱭᱟᱹᱭ ᱠᱷᱟᱱ ᱴᱷᱤᱠ ᱠᱳᱱᱳ ᱡᱟᱹᱛᱤ ᱦᱚᱸ ᱟᱵᱚᱣᱟᱜ ᱦᱳᱭ, ᱟᱜᱟᱢ ᱠᱟᱹᱴᱤᱡ ᱱᱟᱜᱟᱢ ᱠᱚ ᱦᱳᱭ, ᱵᱟᱰᱟᱭ ᱫᱟᱲᱮᱭᱟᱜᱼᱟ᱾ ᱵᱟᱰᱟᱭ ᱫᱟᱲᱮᱭᱟᱜᱼᱟ᱾ ᱦᱳᱭ, ᱟᱫᱚ ᱱᱚᱰᱮ ᱫᱚ ᱱᱚᱜᱼᱚ ᱱᱚᱝᱠᱟ ᱤᱫᱤ ᱠᱟᱛᱮᱫ ᱜᱮ ᱯᱟᱞᱮ ᱤᱧ ᱩᱭᱦᱟᱹᱨᱚᱜ ᱠᱟᱱᱟ, ᱱᱤᱛᱚᱝ ᱫᱚ ᱱᱚᱰᱮ ᱪᱮᱫ ᱪᱷᱟᱹᱛᱤᱠ ᱡᱟᱹᱛᱤ ᱪᱟᱹᱨᱤ ᱯᱚᱴᱟ ᱢᱮᱱᱟᱜ ᱠᱚᱣᱟ ᱥᱮ᱾ ᱦᱳᱭ᱾ ᱮᱱᱠᱷᱟᱱ ᱚᱱᱟ ᱤᱫᱤ ᱠᱟᱛᱮ ᱩᱱᱠᱩ ᱥᱟᱞᱟᱜ ᱢᱮᱥᱟ ᱢᱮᱥᱟ ᱛᱮᱜᱮ ᱱᱚᱣᱟ ᱧᱩᱛᱩᱢ ᱠᱚᱫᱚ ᱠᱚ ᱮᱢ ᱟᱠᱟᱫᱼᱟ ᱢᱟᱲᱟᱝ ᱠᱷᱚᱱ ᱜᱮ᱾ ᱦᱳᱭ, ᱦᱳᱭ᱾ ᱛᱟᱯᱚᱨᱮ ᱟᱵᱚᱣᱟᱜ ᱢᱟ ᱢᱟᱲᱟᱝ ᱠᱷᱚᱱ ᱩᱱᱠᱩᱣᱟᱜ ᱜᱮ ᱡᱚᱛᱚᱣᱟᱜ ᱠᱚ ᱯᱨᱚᱪᱟᱨ ᱯᱨᱚᱥᱟᱨ ᱟᱠᱟᱫ ᱟᱨ ᱥᱮ᱾ ᱩᱱᱠᱩ ᱜᱮ ᱱᱟᱜ ᱛᱟᱠᱚ ᱵᱩᱫᱷᱤ ᱢᱟ ᱰᱷᱮᱨᱚᱜ, ᱟᱵᱚᱣᱟᱜ ᱢᱟ ᱠᱚᱢ ᱜᱮ, ᱩᱱ ᱡᱚᱦᱚᱜ ᱢᱟ ᱟᱠᱚᱣᱟᱜ ᱠᱟᱛᱷᱟ ᱛᱮᱜᱮ ᱵᱚᱱ ᱪᱟᱞᱟᱜ ᱞᱚᱜᱚᱱ᱾ ᱱᱮᱛᱟᱨ ᱠᱚᱜᱮ ᱥᱮ ᱠᱤᱪᱷᱩ ᱠᱤᱪᱷᱩ ᱵᱚᱱ ᱫᱟᱬᱟᱭ ᱠᱮᱭᱟ ᱫᱤᱥᱚᱢ ᱦᱚᱸ, ᱜᱚᱴᱟ ᱜᱮᱵᱚᱱ ᱫᱟᱬᱟᱱ ᱠᱟᱱ ᱛᱮᱵᱚᱱ ᱵᱟᱲᱟᱭ ᱤᱫᱤ ᱠᱮᱫ ᱛᱮ, ᱱᱤᱛᱚᱝ ᱫᱚ ᱟᱠᱚᱣᱟᱜ ᱠᱟᱛᱷᱟ ᱠᱚᱫᱚ ᱩᱱᱟᱹᱜ ᱵᱟᱵᱚᱱ ᱥᱟᱥᱟᱵ ᱠᱟᱱᱟ, ᱟᱵᱚᱣᱟᱜ ᱠᱟᱛᱷᱟ ᱛᱮᱜᱮ ᱟᱵᱚ ᱵᱚᱱ ᱛᱟᱦᱮᱱ ᱠᱟᱱᱟ᱾ ᱚᱱᱮ ᱚᱱᱠᱟ ᱟᱨ ᱯᱟᱹᱦᱤᱞ ᱢᱟ ᱪᱷᱟᱹᱛᱤᱠᱟᱜ ᱠᱟᱛᱷᱟ ᱜᱮ ᱪᱮᱫ ᱠᱚ ᱢᱮᱱ ᱠᱮᱭᱟ, ᱚᱱᱟ ᱜᱮ᱾ ᱚᱱᱟ ᱜᱮ, ᱦᱚᱸ᱾ ᱟᱫᱚ ᱵᱟᱹᱭ ᱵᱟᱹᱭ ᱱᱤᱛ ᱟᱵᱚ ᱥᱤᱠᱷᱱᱟᱹᱛ ᱵᱟᱲᱟ ᱠᱟᱛᱮ ᱵᱟᱹᱭ ᱵᱟᱹᱭ ᱦᱳᱭ᱾ ᱟᱵᱚᱨᱮᱱ ᱜᱤᱫᱽᱨᱟᱹ ᱯᱤᱫᱽᱨᱟᱹ ᱦᱟᱲᱟᱢ ᱵᱩᱰᱷᱤ ᱠᱚᱛᱮ ᱮᱢᱟᱱ ᱡᱩᱣᱟᱹᱱ ᱠᱚᱲᱟ ᱠᱩᱲᱤ ᱠᱚ ᱵᱟᱹᱭ ᱵᱟᱹᱭ ᱛᱮ ᱟᱵᱚ ᱠᱮᱵᱚ ᱵᱩᱡᱷᱟᱹᱜᱼᱟ ᱟᱵᱚᱣᱟᱜ᱾ ᱦᱳᱭ, ᱦᱳᱭ, ᱦᱳᱭ᱾ ᱚᱱᱮ ᱚᱱᱠᱟ ᱟᱫᱚ᱾ ᱦᱚᱸ, ᱴᱷᱤᱠ ᱜᱮᱭᱟ, ᱱᱩᱠᱩ ᱦᱚᱸ, ᱢᱟ ᱵᱚᱭᱦᱟ, ᱛᱚᱵᱮ ᱠᱷᱟᱱ ᱦᱚᱸ, ᱴᱷᱤᱠ ᱜᱮᱭᱟ, ᱦᱚᱸ, ᱟᱹᱰᱤ ᱱᱟᱯᱟᱭ ᱠᱟᱛᱷᱟ ᱜᱮ᱾ ᱚᱥᱛᱚᱯᱩᱨᱟ ᱨᱮᱱ ᱡᱚᱴᱟᱣ ᱠᱚᱲᱟ ᱦᱚᱸ ᱠᱟᱹᱴᱤᱡ ᱞᱟᱹᱭ ᱵᱟᱲᱟ ᱧᱚᱜ ᱟᱠᱚ ᱢᱟ, ᱱᱚᱣᱟ ᱠᱚᱫᱚ ᱟᱵᱚ ᱥᱟᱱᱛᱟᱲ ᱦᱚᱲ ᱠᱟᱛᱮ ᱱᱚᱣᱟ ᱦᱳᱭ, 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 ᱟᱫᱚ ᱡᱚᱴᱟᱣ ᱠᱟᱱ ᱜᱮᱭᱟ ᱱᱟᱦᱟᱜ ᱵᱚᱱ, ᱱᱚᱝᱠᱟ ᱱᱟᱦᱟᱜ ᱞᱤᱧ ᱯᱷᱳᱱ ᱜᱮᱭᱟ ᱟᱹᱞᱤᱧ ᱦᱚᱸ, ᱵᱟᱠᱷᱟᱱ ᱱᱟᱦᱟᱜ ᱞᱤᱧ ᱡᱚᱯᱚᱴᱟᱣ ᱠᱟᱱ ᱜᱮᱭᱟ, ᱞᱤᱧ ᱧᱮᱯᱮᱞ ᱨᱚᱯᱚᱲ ᱠᱟᱱ ᱜᱮᱭᱟ, ᱛᱮᱦᱮᱧ ᱵᱟᱠᱷᱟᱱ ᱜᱟᱯᱟ, ᱜᱟᱯᱟ ᱵᱟᱠᱷᱟᱱ ᱢᱮᱭᱟᱝ, ᱚᱱᱠᱟ ᱞᱮ ᱧᱟᱯᱟᱢ ᱠᱟᱱ ᱜᱮᱭᱟ, ᱨᱚᱯᱚᱲ ᱦᱳᱭ, ᱵᱟᱲᱟᱜ᱾ ᱱᱚᱝᱠᱟᱭ ᱢᱟ ᱟᱵᱚ ᱥᱟᱱᱛᱟᱲ ᱴᱚᱞᱟ ᱨᱮ ᱱᱚᱣᱟ ᱪᱷᱟᱹᱛᱤᱠᱟᱜ ᱠᱚ ᱵᱟᱹᱭ ᱵᱟᱹᱭ ᱛᱮᱵᱚ ᱵᱚᱱᱫᱟ, ᱩᱛᱥᱟᱦᱟᱭᱟ, ᱟᱵᱚᱣᱟᱜ ᱦᱳᱭ᱾ ᱠᱚᱵᱚ ᱵᱟᱹᱭ ᱵᱟᱹᱭ ᱛᱮᱵᱚ ᱦᱳᱭ, ᱟᱵᱚᱣᱟᱜ ᱠᱚᱜᱮ ᱵᱚᱱ ᱯᱷᱚᱴᱮᱞᱟ, ᱟᱵᱚᱣᱟᱜ ᱜᱮ ᱢᱟᱱᱮ, ᱦᱳᱭ᱾ ᱦᱳᱭ, ᱢᱟ ᱛᱚᱵᱮ ᱠᱷᱟᱱ ᱵᱚᱭᱦᱟ, ᱦᱮᱸ? ᱦᱳᱭ, ᱢᱟ, ᱢᱟ, ᱟᱹᱰᱤ ᱱᱟᱯᱟᱭ, ᱟᱹᱰᱤ ᱥᱟᱨᱦᱟᱣ, ᱡᱚᱦᱟᱨ᱾ ᱢᱟ ᱛᱚᱵᱮ ᱱᱟᱯᱟᱭ ᱠᱟᱛᱷᱟ ᱜᱮᱵᱤᱱ ᱢᱮᱱ ᱠᱮᱜᱼᱟ, ᱟᱹᱰᱤ ᱥᱟᱨᱦᱟᱣ᱾ ᱦᱳᱭ᱾